Lecture material number 12 under ILMS BU, MA in Santali, semester second, course paper number SNT 204, CBCS, Santal Culture, ᱵᱟᱠᱷᱮᱬ, prepared by Ratan Hembrom. ᱵᱟᱯᱞᱟ ᱤᱛᱩᱫ ᱥᱤᱸᱫᱩᱨ, ᱦᱟᱺᱰᱤ ᱵᱚᱸᱜᱟ ᱵᱟᱠᱷᱮᱬ᱾ ᱤᱛᱩᱫ ᱥᱤᱸᱫᱩᱨ ᱢᱟᱲᱟᱝ ᱦᱟᱺᱰᱤ ᱵᱚᱸᱜᱟ ᱵᱟᱠᱷᱮᱬ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱵᱟᱯᱞᱟ ᱤᱛᱩᱫ ᱥᱤᱸᱫᱩᱨ ᱧᱩᱛᱩᱢ ᱛᱮ ᱡᱷᱟᱨ ᱫᱟᱜ ᱛᱟᱯᱟᱝ ᱫᱟᱜ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱱᱩᱠᱤᱱ ᱡᱩᱨᱤ ᱠᱤᱱ ᱵᱟᱦᱟ ᱥᱤᱸᱫᱩᱨᱚᱜ ᱟᱹᱠᱤᱱ, ᱥᱟᱨ ᱟᱹᱠᱤᱱ, ᱥᱟᱹᱜᱩᱱ ᱟᱹᱠᱤᱱᱟᱢ᱾ ᱦᱟᱲᱟᱜ ᱠᱚ ᱵᱚᱪᱚᱜ ᱠᱚ ᱟᱞᱚᱢ ᱞᱟᱜᱟᱣ ᱚᱪᱚ ᱵᱟᱡᱟᱣ ᱚᱪᱚᱭᱟ, ᱱᱟᱭ ᱛᱮ ᱱᱟᱯᱟᱭ ᱛᱮᱠᱤᱱ ᱦᱮᱣ ᱡᱚᱝ ᱦᱚᱯᱚᱱ ᱡᱚᱝ ᱢᱟ᱾ ᱨᱩᱛ ᱯᱟᱺᱰᱩ, ᱦᱮᱸᱥᱮᱞ ᱯᱟᱺᱰᱩ, ᱟᱹᱰᱷᱟᱹᱨᱩ ᱵᱩᱰᱷᱟᱹᱨᱩ ᱠᱚᱜ ᱢᱟᱹᱠᱤᱱ᱾ ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱤᱱ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ ᱜᱚᱸᱥᱟᱭ᱾ ᱡᱚᱦᱟᱨ᱾